ᱵᱤᱥᱣᱮᱥᱚᱨ ᱴᱩᱰᱩ ᱢᱚᱭᱩᱨᱵᱷᱚᱸᱡᱽ ᱥᱟᱝᱥᱚᱫ ᱛᱚᱛᱷᱟ ᱵᱷᱟᱨᱚᱛ ᱥᱚᱨᱠᱟᱨ ᱨᱮ ᱢᱚᱱᱛᱨᱤ ᱢᱮᱱᱟᱜ ᱞᱤᱧᱟ, ᱴᱨᱟᱭᱵᱟᱞ ᱮᱯᱷᱮᱭᱟᱨᱥ ᱟᱨ ᱡᱚᱞ ᱥᱚᱠᱛᱤ᱾ ᱜᱚᱢᱠᱮ, ᱱᱚᱰᱮ ᱱᱟᱜ ᱱᱚᱣᱟ ᱟᱥᱲᱟ ᱛᱮ ᱪᱮᱫ ᱪᱤᱠᱟᱹ ᱱᱚᱝᱠᱟ ᱦᱮᱡ ᱞᱮᱱᱟ, ᱠᱟᱹᱴᱤᱡ ᱵᱤᱱ ᱞᱟᱹᱭ ᱧᱚᱜᱟ? ᱟᱫᱚ ᱱᱚᱝᱠᱟ ᱢᱤᱫᱴᱮᱱ ᱱᱮᱰᱟ ᱛᱟᱦᱮᱸ ᱠᱟᱱᱟ, ᱵᱟᱹᱭᱥᱟᱹᱠᱷ ᱠᱩᱱᱟᱹᱢᱤ ᱨᱮ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱦᱤᱞᱳᱜ ᱦᱩᱱᱟᱹᱝ ᱱᱚᱰᱮ ᱥᱮᱴᱮᱨ ᱨᱮᱱᱟᱜ ᱠᱟᱛᱷᱟ, ᱠᱤᱱᱛᱩ ᱩᱱ ᱦᱤᱞᱳᱜ ᱡᱮᱦᱮᱛᱩ ᱟᱹᱰᱤ ᱜᱚᱴᱟᱝ ᱦᱟᱸᱰᱮ ᱱᱟᱰᱮ ᱠᱟᱹᱢᱤ ᱦᱚᱨᱟ ᱠᱚ ᱛᱟᱦᱮᱸ ᱠᱟᱱᱟ, ᱟᱫᱚ ᱛᱮᱦᱮᱧ ᱱᱚᱰᱮ ᱥᱮᱴᱮᱨ ᱦᱩᱭᱱᱟ᱾ ᱟᱨ ᱜᱚᱢᱠᱮ, ᱱᱚᱰᱮ ᱥᱮᱴᱮᱨ ᱠᱟᱛᱮ ᱪᱮᱫ ᱚᱱᱠᱟ ᱚᱱᱩᱵᱷᱚᱵ ᱦᱩᱭᱱᱟ ᱱᱚᱣᱟ ᱟᱥᱲᱟ ᱨᱮ? ᱚᱱᱩᱵᱷᱚᱵ ᱦᱩᱭᱱᱟ, ᱯᱨᱚᱛᱷᱚᱢ ᱠᱟᱛᱷᱟ ᱫᱚ ᱦᱩᱭᱩᱜ ᱠᱟᱱᱟ, ᱢᱤᱫᱴᱟᱝ ᱥᱤᱥᱴᱮᱢᱮᱴᱤᱠ ᱱᱚᱰᱮ ᱢᱤᱫᱴᱟᱝ ᱟᱵᱚ ᱥᱟᱶᱛᱟ ᱵᱟᱠᱷᱨᱟ ᱵᱟᱝ ᱟᱵᱚ ᱫᱷᱚᱨᱚᱢ ᱤᱫᱤ ᱠᱟᱛᱮ ᱱᱚᱰᱮ ᱡᱟᱦᱟᱸ ᱨᱩᱴᱤᱱ, ᱢᱟᱱᱮ ᱨᱮᱜᱩᱞᱟᱨ ᱢᱤᱫᱴᱟᱝ ᱪᱟᱹᱞᱩ ᱟᱠᱟᱱᱟ᱾ ᱵᱟᱥᱛᱚᱵᱤᱠ ᱱᱤᱛᱚᱜ ᱱᱚᱣᱟ ᱥᱚᱢᱚᱭ ᱥᱮᱴᱮᱨ ᱟᱠᱟᱱᱟ, ᱟᱵᱚᱥᱥᱚᱠᱚᱜ ᱠᱟᱱᱟ᱾ ᱚᱱᱟ ᱤᱫᱤ ᱠᱟᱛᱮ ᱟᱵᱤᱱ ᱢᱟᱲᱟᱝ ᱥᱮᱫ ᱪᱮᱫ ᱵᱤᱱ ᱪᱤᱱᱛᱟᱹ ᱠᱮᱜᱼᱟ, ᱪᱮᱫ ᱵᱤᱱ ᱧᱮᱞ ᱠᱮᱜᱼᱟ, ᱪᱮᱫ ᱚᱱᱠᱟ ᱢᱟᱲᱟᱝ ᱥᱮᱫ ᱪᱮᱫ ᱵᱤᱱ ᱪᱤᱱᱛᱟᱹ ᱠᱮᱜᱼᱟ? ᱰᱤᱜᱽᱨᱤ ᱯᱟᱹᱦᱤ ᱜᱮ ᱢᱤᱫᱴᱟᱝ ᱮᱠᱡᱟᱢᱯᱚᱞ ᱦᱩᱭᱩᱜ ᱢᱟ ᱟᱨ ᱰᱤᱜᱽᱨᱤ ᱯᱟᱹᱦᱤ ᱜᱮ ᱱᱮᱛᱨᱩᱛᱛᱚᱭ ᱦᱟᱛᱟᱣ ᱢᱟ᱾ ᱯᱨᱚᱠᱨᱤᱛᱚ ᱨᱮ ᱡᱩᱫᱤ ᱟᱵᱚ ᱢᱟᱱᱮ ᱥᱟᱶᱛᱟ ᱫᱩᱞᱟᱹᱲᱤᱭᱟᱹ ᱠᱟᱱᱟ ᱵᱚᱱ ᱟᱨ ᱥᱩᱥᱟᱹᱨ ᱵᱚᱱ ᱠᱷᱚᱡᱚᱜ ᱠᱟᱱᱟ, ᱛᱟᱦᱚᱞᱮ ᱱᱚᱰᱮ ᱠᱷᱚᱱ ᱜᱮ ᱮᱛᱚᱦᱚᱵᱚᱜ ᱢᱟ᱾ ᱟᱨ ᱟᱵᱚ ᱵᱟᱞᱮᱥᱚᱨ ᱦᱩᱭᱮᱱ, ᱢᱚᱭᱩᱨᱵᱷᱚᱸᱡᱽ ᱦᱩᱭᱮᱱ, ᱱᱚᱝᱠᱟ ᱩᱲᱤᱥᱥᱟ ᱡᱟᱠᱟᱛ ᱱᱚᱝᱠᱟ ᱜᱮ ᱠᱟᱹᱢᱤ ᱦᱚᱨᱟ ᱪᱟᱞᱟᱜ ᱢᱟ᱾ ᱟᱨ ᱪᱮᱫ ᱞᱮᱠᱟᱛᱮ ᱟᱵᱚ ᱵᱚᱱ ᱠᱷᱚᱡᱽ ᱟᱠᱟᱫᱼᱟ, ᱡᱮᱢᱛᱤ ᱫᱷᱚᱨᱚᱢ ᱠᱳᱰ ᱦᱩᱭᱮᱱ, ᱵᱟᱝ ᱟᱵᱚ ᱚᱱᱟ ᱥᱟᱶᱛᱟ ᱨᱮᱱᱟᱜ ᱥᱩᱥᱟᱹᱨ, ᱟᱨ ᱡᱩᱫᱤ ᱱᱚᱣᱟ ᱠᱟᱹᱢᱤ ᱦᱩᱭᱩᱜᱼᱟ, ᱱᱤᱥᱪᱤᱛ ᱵᱷᱟᱵᱽ ᱨᱮ ᱵᱷᱚᱵᱤᱥᱥᱚᱛ ᱨᱮ ᱥᱚᱨᱠᱟᱨ ᱦᱚᱸ ᱱᱚᱣᱟ ᱠᱟᱛᱷᱟᱭ ᱵᱟᱛᱟᱣ ᱜᱮᱭᱟ᱾ ᱟᱫᱚ ᱱᱟᱦᱟᱜ ᱜᱚᱢᱠᱮ, ᱱᱤᱛᱚᱜ ᱧᱮᱞᱚᱜ ᱠᱟᱱᱟ, ᱩᱲᱤᱥᱥᱟ ᱥᱚᱨᱠᱟᱨ ᱞᱟᱹᱭ ᱢᱮ, ᱟᱹᱫᱤᱵᱟᱹᱥᱤ ᱠᱚᱣᱟᱜ ᱫᱚ ᱟᱹᱰᱤᱜᱟᱱ ᱜᱮ ᱰᱮᱵᱷᱞᱚᱯ ᱦᱩᱭᱩᱜ ᱠᱟᱱᱟ, ᱡᱚᱛᱚᱱᱟᱜ ᱜᱮ ᱢᱟᱱᱮ ᱩᱱᱱᱚᱛᱤ ᱦᱩᱭᱩᱜ ᱠᱟᱱᱟ, ᱢᱮᱱᱠᱷᱟᱱ ᱟᱹᱫᱤᱵᱟᱹᱥᱤ ᱠᱚᱣᱟᱜ ᱩᱱᱱᱚᱛᱤ ᱵᱟᱝ ᱦᱩᱭᱩᱜ ᱠᱟᱱᱟ, ᱪᱮᱫᱟᱜ? ᱩᱱᱤ ᱢᱟ ᱮᱲᱮ ᱠᱟᱛᱷᱟᱭ ᱨᱚᱲᱮᱫᱼᱟ, ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ᱾ 22 ᱵᱚᱨᱥᱚ ᱥᱟᱥᱚᱱ ᱠᱟᱞ ᱵᱷᱤᱛᱨᱤ ᱩᱲᱤᱥᱥᱟ ᱥᱚᱨᱠᱟᱨ ᱪᱮᱫ ᱮ ᱪᱤᱠᱟᱹ ᱠᱮᱫᱟ? 2003 ᱢᱚᱥᱤᱦᱟ ᱰᱤᱥᱮᱢᱵᱚᱨ ᱨᱮ ᱚᱞᱪᱤᱠᱤ ᱢᱟᱱᱱᱚᱛᱟᱭ ᱧᱟᱢ ᱠᱮᱫᱟ, ᱚᱥᱴᱚᱢ ᱥᱤᱰᱩᱞ ᱨᱮ ᱦᱩᱭᱮᱱᱟ᱾ ᱱᱤᱛ ᱫᱷᱟᱹᱵᱤᱡ ᱩᱠᱩᱨ ᱥᱠᱩᱞ ᱠᱷᱩᱞᱟᱹᱣ ᱠᱮᱜᱼᱟ? ᱩᱠᱩᱨ ᱛᱤᱱᱟᱹᱜ ᱢᱟᱥᱴᱟᱨ ᱤᱭᱟᱹ ᱠᱮᱫ ᱠᱚᱣᱟ? ᱡᱩᱫᱤ ᱚᱱᱟ ᱢᱤᱫᱴᱟᱝ ᱠᱟᱛᱷᱟ ᱵᱟᱭ ᱠᱚᱨᱟᱣ ᱫᱟᱲᱮᱭᱟᱜᱼᱟ, ᱟᱨ ᱟᱹᱫᱤᱵᱟᱹᱥᱤ ᱵᱟᱠᱷᱨᱟ ᱪᱮᱫ ᱤᱧ ᱠᱚᱨᱟᱣ ᱠᱟᱜᱼᱟ? ᱦᱚᱸ, ᱠᱚᱨᱟᱣ ᱠᱟᱜᱼᱟ᱾ ᱡᱩᱫᱤ ᱵᱚᱱ ᱢᱮᱱᱟ ᱟᱹᱛᱩ ᱟᱹᱛᱩ ᱦᱟᱺᱰᱤ ᱵᱷᱟᱹᱴᱤ ᱠᱷᱩᱞᱟᱹᱣ ᱟᱠᱟᱱᱟ, ᱧᱩ ᱵᱩᱞᱩᱜ ᱠᱟᱱᱟ ᱠᱚ, ᱤᱱᱟᱹ ᱫᱚ ᱠᱚᱨᱟᱣ ᱠᱟᱜᱼᱟ᱾ ᱟᱨ ᱱᱚᱣᱟ ᱞᱟᱹᱜᱤᱫ ᱜᱚᱢᱠᱮ ᱟᱹᱵᱤᱱ ᱪᱮᱫ ᱵᱤᱱ ᱪᱤᱱᱛᱟᱹ ᱟᱠᱟᱫᱟ? ᱱᱤᱥᱪᱤᱛ ᱵᱷᱟᱵᱽ ᱨᱮ ᱡᱩᱫᱤ ᱟᱵᱚ ᱵᱚᱱ ᱩᱭᱦᱟᱹᱨᱟᱵᱚᱱ ᱡᱮ ᱟᱵᱚᱣᱟᱜ ᱥᱟᱶᱛᱟ ᱨᱮᱱᱟᱜ ᱢᱟᱲᱟᱝ ᱥᱮᱱ ᱪᱟᱞᱟᱜ ᱞᱟᱹᱜᱤᱫ ᱛᱮ ᱠᱷᱟᱱ ᱫᱚ ᱯᱨᱚᱛᱷᱚᱢᱚᱛᱚ ᱟᱵᱚ ᱥᱚᱪᱮᱛᱚᱱ ᱫᱚᱨᱠᱟᱨ᱾ ᱟᱵᱚ ᱚᱠᱟ ᱡᱤᱱᱤᱥ ᱫᱚᱵᱚᱱ ᱟᱢᱮᱴ ᱡᱚᱝᱟ ᱟᱨ ᱚᱠᱟ ᱡᱤᱱᱤᱥ ᱫᱚᱵᱚᱱ ᱥᱟᱦᱟᱭᱟᱵᱚᱱ᱾ ᱡᱩᱫᱤ ᱚᱱᱟ ᱵᱚᱱ ᱩᱭᱦᱟᱹᱨ ᱛᱤᱭᱳᱜ ᱫᱟᱲᱮᱭᱟᱜᱼᱟ, ᱥᱚᱨᱠᱟᱨ ᱫᱚ ᱱᱚᱰᱮ ᱥᱚᱢᱟᱡᱽ ᱨᱮᱱᱟᱜ ᱠᱟᱛᱷᱟ ᱫᱚ ᱵᱟᱭ ᱪᱮᱫ ᱦᱩᱭᱩᱜᱼᱟ᱾ ᱟᱵᱚ ᱡᱩᱫᱤ ᱥᱚᱢᱟᱡᱽ ᱵᱟᱝ ᱥᱟᱶᱛᱟ ᱡᱩᱫᱤ ᱯᱚᱨᱤᱵᱚᱨᱛᱚᱱᱚᱜᱼᱟ, ᱚᱴᱳᱢᱮᱴᱤᱠ ᱨᱟᱡᱽᱱᱤᱛᱤᱠ ᱨᱮᱦᱚᱸ ᱯᱚᱨᱤᱵᱚᱨᱛᱚᱱᱚᱜᱼᱟ ᱟᱨ ᱡᱮᱛᱮᱭᱟᱜ ᱡᱤᱱᱤᱥ ᱜᱮ ᱯᱚᱨᱤᱵᱚᱨᱛᱚᱱᱚᱜᱼᱟ, ᱥᱚᱨᱠᱟᱨ ᱦᱚᱸ ᱟᱵᱚᱣᱟᱜ ᱠᱟᱛᱷᱟᱭ ᱵᱟᱛᱟᱣᱟ᱾ ᱜᱚᱢᱠᱮ, ᱱᱚᱝᱠᱟ ᱫᱟᱹᱵᱤ ᱥᱟᱠᱟᱢ ᱠᱚᱢᱟ ᱟᱯᱮ ᱠᱚᱴᱷᱮᱱ ᱢᱟ ᱥᱮᱴᱮᱨᱚᱜ ᱠᱟᱱᱟ, ᱛᱚ ᱮᱱᱛᱮ ᱨᱮᱦᱚᱸ ᱚᱱᱟ ᱫᱟᱹᱵᱤ ᱥᱟᱠᱟᱢ ᱢᱤᱫᱴᱤᱡ ᱦᱚᱸ ᱵᱟᱝ ᱠᱟᱹᱢᱤ ᱠᱟᱱᱟ, ᱡᱟᱦᱟᱱᱟᱜ ᱫᱟᱹᱵᱤ ᱥᱟᱠᱟᱢ ᱟᱯᱮ ᱠᱚᱴᱷᱮᱱ ᱮᱢ ᱠᱟᱱᱟ? ᱪᱮᱫᱟᱜ ᱵᱟᱭ ᱢᱤᱫᱴᱟᱝ ᱠᱟᱛᱷᱟ, ᱫᱟᱹᱵᱤ ᱥᱟᱠᱟᱢ ᱛᱤᱱ ᱡᱚᱠᱷᱟ ᱚᱱᱟ ᱠᱟᱹᱢᱤ ᱨᱮ ᱦᱤᱡᱩᱜᱼᱟ, ᱛᱤᱱ ᱡᱚᱠᱷᱟ ᱥᱚᱨᱠᱟᱨᱮ ᱧᱮᱞᱟ, ᱥᱚᱨᱠᱟᱨ ᱥᱚᱵ ᱵᱮᱲᱮ ᱜᱮ ᱧᱮᱞᱟᱭ ᱢᱤᱫᱴᱟᱝ ᱢᱟᱥ, ᱛᱤᱱᱟᱹᱝ ᱱᱩᱠᱩᱣᱟᱜ ᱥᱴᱨᱮᱝᱛᱷ ᱢᱮᱱᱟᱜᱼᱟ᱾ ᱡᱚᱵ ᱛᱚᱠ ᱚᱱᱟ ᱟᱵᱚ ᱥᱴᱨᱮᱝᱛᱷ ᱵᱟᱵᱚᱱ ᱥᱳ ᱠᱟᱜᱼᱟ, ᱟᱹᱛᱩ ᱟᱹᱛᱩ ᱠᱷᱚᱱ ᱨᱤᱡᱩᱞᱮᱥᱚᱱ ᱪᱟᱞᱟᱜᱼᱟ, ᱢᱟᱹᱡᱷᱤ ᱠᱚ, ᱯᱟᱨᱜᱟᱱᱟ ᱠᱚ, ᱛᱤᱱ ᱡᱚᱠᱷᱟ ᱚᱱᱟ ᱨᱤᱡᱩᱞᱮᱥᱚᱱ ᱯᱩᱨᱟᱹ ᱴᱨᱚᱠ ᱴᱨᱚᱠ ᱫᱷᱟᱹᱵᱤᱡ, ᱴᱨᱚᱠ ᱴᱨᱚᱠ ᱯᱩᱨᱟᱹ ᱠᱟᱜᱚᱡᱽ ᱥᱮᱴᱮᱨᱚᱜᱼᱟ, ᱩᱱ ᱡᱚᱠᱷᱟ ᱥᱚᱨᱠᱟᱨᱮ ᱵᱚᱛᱚᱞᱚᱜᱼᱟ᱾ ᱠᱤᱱᱛᱩ ᱟᱵᱚ ᱪᱮᱫ ᱪᱤᱠᱟᱹᱜ ᱠᱟᱱᱟ? ᱟᱵᱚ ᱞᱤᱢᱤᱴ ᱵᱷᱤᱛᱤᱨ ᱨᱮ ᱵᱚᱱ ᱠᱟᱹᱢᱤᱭᱮᱫᱼᱟ, ᱠᱮᱵᱚᱞ ᱛᱷᱤᱭᱳᱨᱤ ᱨᱮ, ᱯᱨᱮᱠᱴᱤᱠᱟᱞ ᱵᱟᱝᱟ᱾ ᱤᱧ ᱚᱱᱟᱛᱮ ᱜᱚᱴᱟ ᱜᱤᱧ ᱞᱟᱹᱭ ᱞᱮᱫ ᱛᱟᱦᱮᱸᱫ ᱡᱮ ᱟᱵᱚ ᱨᱤᱡᱩᱞᱮᱥᱚᱱ ᱛᱟᱵᱚᱱ ᱯᱮ᱾ ᱡᱮᱢᱛᱤ ᱱᱤᱛᱚᱜ ᱵᱤᱵᱷᱤᱱᱱᱚ ᱯᱨᱚᱠᱟᱨ ᱫᱟᱹᱵᱤ ᱮᱢᱚᱜᱚᱜ ᱠᱟᱱᱟ ᱠᱚᱞᱮᱠᱴᱚᱨ ᱴᱷᱮᱱ, ᱨᱟᱥᱴᱨᱚᱯᱚᱛᱤ ᱩᱫᱽᱫᱮᱥᱥᱚ ᱨᱮ, ᱡᱮᱛᱮᱭᱟᱜ ᱡᱤᱱᱤᱥ ᱜᱮ᱾ ᱚᱱᱠᱟᱜᱮ ᱟᱵᱚ ᱦᱚᱸ ᱡᱩᱫᱤ ᱫᱚᱥᱛᱚᱠᱚᱛ ᱚᱵᱷᱤᱡᱟᱱ ᱪᱟᱹᱞᱩᱜᱼᱟ, ᱟᱵᱚ ᱯᱩᱨᱟᱹ ᱛᱤᱱᱟᱹᱝ ᱢᱮᱱᱟᱜ ᱠᱚᱣᱟ, ᱟᱵᱚᱣᱟᱜ ᱥᱚᱝᱠᱷᱭᱟ ᱛᱤᱱᱟᱹᱝ ᱢᱮᱱᱟᱜᱼᱟ, ᱚᱱᱟ ᱡᱩᱫᱤ ᱵᱚᱱ ᱥᱳ ᱫᱟᱲᱮᱭᱟᱜᱼᱟ ᱫᱚᱥᱛᱚᱠᱚᱛ ᱚᱵᱷᱤᱡᱟᱱ ᱢᱟᱫᱽᱫᱷᱚᱢ ᱨᱮ, ᱤᱱᱟᱹᱠᱷᱟᱱ ᱥᱚᱨᱠᱟᱨ ᱚᱴᱳᱢᱮᱴᱤᱠ ᱟᱨᱚ ᱩᱰᱤ ᱞᱚᱜᱚᱱᱮ ᱚᱱᱟᱭ ᱵᱟᱛᱟᱣᱟ᱾ ᱯᱟᱨᱞᱟᱢᱮᱱᱴ ᱟᱥᱮᱢᱵᱞᱤ ᱨᱮ ᱞᱟᱹᱭ ᱞᱮᱠᱷᱟᱱ ᱫᱚ ᱡᱟᱹᱥᱛᱤ ᱯᱨᱚᱵᱷᱟᱵᱽ ᱵᱟᱝ ᱦᱤᱡᱩᱜᱼᱟ᱾ ᱛᱤᱱ ᱡᱚᱠᱷᱚᱱ ᱚᱱᱟ ᱫᱚᱥᱛᱚᱠᱚᱛ ᱚᱵᱷᱤᱡᱟᱱ ᱦᱩᱭᱩᱜᱼᱟ, ᱩᱱ ᱡᱚᱠᱷᱚᱱ ᱯᱟᱨᱞᱟᱢᱮᱱᱴ ᱨᱮ ᱞᱟᱹᱭ ᱞᱮᱠᱷᱟᱱ ᱚᱴᱳᱢᱮᱴᱤᱠ ᱥᱚᱨᱠᱟᱨᱮ ᱢᱮᱱᱟ, ᱯᱟᱨᱞᱟᱢᱮᱱᱴ ᱨᱮᱦᱚᱸ ᱞᱟᱹᱭᱮᱱᱟ ᱟᱨ ᱦᱟᱱᱛᱮ ᱠᱷᱚᱱ ᱦᱮᱡ ᱮᱱᱟ, ᱚᱴᱳᱢᱮᱴᱤᱠ ᱥᱚᱨᱠᱟᱨᱮ ᱵᱟᱛᱟᱣᱟ᱾ ᱡᱚᱦᱟᱨ ᱜᱮ᱾